ᱠᱚ ᱦᱤᱡᱩᱜ ᱠᱟᱱ ᱛᱟᱵᱚᱱᱟ, ᱡᱟᱦᱟᱸᱭ ᱯᱮᱲᱟ ᱠᱚ ᱵᱟᱠᱚ ᱥᱮᱴᱮᱨ ᱟᱠᱟᱱ ᱛᱟᱵᱚᱱᱟ, ᱩᱱᱠᱩ ᱦᱚᱸ ᱤᱧ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ, ᱯᱚᱪᱷᱤᱢ ᱵᱟᱝᱞᱟ ᱯᱚᱱᱚᱛ ᱡᱟᱠᱟᱛ ᱯᱟᱦᱴᱟ ᱠᱷᱚᱱ ᱢᱟᱹᱱ ᱢᱟᱱᱚᱛ ᱡᱚᱦᱟᱨ ᱟᱨ ᱨᱟᱹᱥᱠᱟᱹ ᱥᱟᱞᱟᱜ ᱤᱧ ᱟᱛᱟᱝ ᱫᱟᱨᱟᱢ ᱠᱚ ᱛᱟᱵᱚᱱᱟ᱾ ᱢᱟ ᱮᱱᱠᱷᱟᱱ ᱱᱚᱝᱠᱟ ᱜᱮ ᱟᱯᱮᱭᱟᱜ ᱜᱚᱲᱚ ᱡᱟᱣᱜᱮ ᱱᱚᱝᱠᱟ ᱛᱟᱦᱮᱱ ᱢᱟ, ᱱᱚᱣᱟ ᱟᱥ ᱫᱚᱦᱚ ᱠᱟᱛᱮ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱷᱟᱣ ᱢᱟᱹᱱ ᱢᱟᱱᱚᱛ ᱡᱚᱦᱟᱨ, ᱫᱩᱞᱟᱹᱲ ᱟᱨ ᱥᱟᱨᱦᱟᱣ᱾ ᱟᱹᱰᱤ ᱠᱷᱟᱴᱚ ᱢᱟᱪᱷᱟ ᱛᱟᱞᱟᱛᱮ ᱟᱵᱚᱨᱮᱱ ᱢᱟᱛᱚᱥᱯᱮ ᱢᱮᱱᱫᱚ ᱡᱮᱱᱟᱨᱮᱞ ᱥᱮᱠᱨᱮᱴᱟᱨᱤ ᱢᱟᱱᱚᱛᱟᱱ ᱵᱤᱫᱽᱫᱟᱯᱚᱫᱚ ᱦᱟᱸᱥᱫᱟ ᱜᱚᱢᱠᱮ, ᱯᱮᱲᱟ ᱠᱚ ᱥᱮᱴᱮᱨ ᱠᱟᱛᱮ ᱥᱟᱱᱟᱢ ᱯᱮᱲᱟ ᱠᱚ ᱟᱛᱟᱝ ᱫᱟᱨᱟᱢ ᱠᱮᱫ ᱠᱚ ᱛᱟᱵᱚᱱᱟ᱾ ᱵᱟᱲᱟᱭ ᱜᱮᱭᱟᱵᱚᱱ, ᱚᱱᱟ ᱠᱟᱛᱷᱟᱭ ᱞᱟᱹᱭ ᱠᱮᱫ ᱛᱟᱵᱚᱱᱟ᱾ ᱛᱮᱦᱮᱧ ᱫᱚ ᱡᱟᱭᱜᱟ ᱡᱟᱭᱜᱟ ᱵᱚᱱᱫ ᱪᱟᱞᱟᱜ ᱠᱟᱱ ᱛᱟᱵᱚᱱᱟ, ᱥᱮ ᱵᱷᱟᱨᱚᱛ ᱵᱚᱱᱫ ᱠᱚ ᱰᱟᱠᱟᱣ ᱟᱠᱟᱫ ᱛᱟᱵᱚᱱᱟ᱾ ᱚᱱᱠᱟᱱ ᱚᱵᱚᱥᱛᱷᱟ ᱨᱮᱦᱚᱸ ᱱᱩᱱᱟᱹᱜ ᱜᱟᱱ ᱚᱱᱚᱞᱤᱭᱟᱹ, ᱱᱩᱱᱟᱹᱜ ᱜᱟᱱ ᱵᱚᱭᱦᱟ ᱢᱤᱥᱤ ᱟᱨ ᱱᱚᱣᱟ ᱟᱠᱷᱲᱟ ᱨᱮᱯᱮ ᱥᱮᱴᱮᱨ ᱟᱠᱟᱱ ᱛᱟᱵᱚᱱᱟ, ᱚᱱᱟ ᱠᱷᱟᱹᱛᱤᱨ ᱤᱧ ᱟᱨᱦᱚᱸ ᱟᱹᱰᱤ ᱟᱹᱰᱤ ᱥᱟᱨᱦᱟᱣ ᱤᱧ ᱵᱟᱲᱟᱭ ᱦᱚᱪᱚᱭᱮᱫ ᱯᱮ ᱛᱟᱵᱚᱱᱟ᱾ ᱟᱵᱚᱨᱮᱱ ᱢᱟᱛᱚᱥᱯᱮ ᱥᱟᱱᱟᱢ ᱟᱛᱟᱝ ᱫᱟᱨᱟᱢ ᱠᱚ ᱛᱟᱵᱚᱱᱟ᱾ ᱤᱧ ᱚᱱᱟ ᱥᱟᱶᱛᱮ ᱟᱯᱮ ᱟᱹᱰᱤ ᱟᱹᱰᱤ ᱡᱚᱦᱟᱨ ᱟᱨ ᱥᱟᱨᱦᱟᱣ ᱤᱧ ᱵᱟᱲᱟᱭ ᱦᱚᱪᱚᱭᱮᱫ ᱯᱮ ᱛᱟᱵᱚᱱᱟ ᱡᱮ ᱚᱱᱟ ᱠᱚ ᱮᱸᱰᱮᱞ ᱠᱟᱛᱮ ᱟᱵᱚ ᱱᱚᱣᱟ ᱟᱠᱷᱲᱟ ᱵᱚᱱ ᱥᱟᱹᱠᱷᱤ ᱥᱚᱵᱷᱟ ᱟᱠᱟᱫᱟ᱾ ᱱᱤᱛ ᱫᱚ ᱟᱵᱚ ᱟᱵᱚᱣᱟᱜ ᱱᱚᱣᱟ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱡᱟᱸᱜᱟ ᱯᱟᱦᱴᱟ ᱠᱷᱚᱱ ᱟᱵᱚ ᱛᱮᱦᱮᱧᱟᱜ ᱥᱩᱵᱷᱤᱱᱤᱭᱟᱨ ᱵᱚᱱ ᱩᱰᱷᱟᱹᱣᱟ᱾ ᱟᱨ ᱚᱱᱟ ᱛᱟᱭᱚᱢ ᱵᱳᱭ ᱫᱚ ᱟᱢᱫᱟ ᱡᱚᱢᱟ ᱟᱠᱟᱱᱟ ᱟᱵᱚ ᱴᱷᱮᱱ, ᱢᱮᱱᱠᱷᱟᱱ ᱠᱚᱛᱚᱠ ᱜᱩᱞᱳ ᱵᱳᱭ ᱱᱚᱣᱟ ᱟᱠᱷᱲᱟ ᱨᱮᱫᱚ ᱵᱚᱱ ᱩᱰᱷᱟᱹᱣᱟ ᱠᱚᱢ ᱫᱷᱟᱨᱟ ᱜᱮ᱾ ᱱᱚᱰᱮ ᱯᱮᱲᱟ ᱠᱚ ᱟᱢᱫᱟ ᱢᱮᱱᱟᱜ ᱠᱚᱣᱟ, ᱩᱱᱠᱩᱣᱟᱜ ᱜᱟᱞᱢᱟᱨᱟᱣ ᱵᱚᱱ ᱟᱸᱡᱚᱢᱟ᱾ ᱟᱵᱚ ᱯᱳᱭᱞᱳ ᱛᱮᱜᱮ ᱟᱵᱚᱣᱟᱜ ᱱᱚᱣᱟ ᱯᱩᱛᱷᱤ ᱵᱚᱱ ᱩᱰᱷᱟᱹᱣᱟ᱾ ᱚᱱᱟ ᱞᱟᱦᱟᱨᱮ ᱥᱩᱵᱷᱤᱱᱤᱭᱟᱨ ᱵᱚᱱ ᱩᱰᱷᱟᱹᱣ ᱞᱮᱜᱮ᱾ ᱥᱩᱵᱷᱤᱱᱤᱭᱟᱨ ᱩᱰᱷᱟᱹᱣ ᱞᱟᱹᱜᱤᱫ ᱛᱤᱧ ᱫᱮᱞᱟ ᱟᱠᱟᱱ ᱛᱟᱵᱚᱱᱟ ᱟᱵᱚᱨᱮᱱ ᱱᱚᱰᱮ ᱰᱟᱠᱛᱟᱨ ᱡᱚᱭᱨᱟᱢ ᱦᱮᱢᱵᱨᱚᱢ ᱢᱮᱱᱟᱭ ᱛᱟᱵᱚᱱᱟ, ᱪᱤᱯ ᱢᱮᱰᱤᱠᱮᱞ ᱚᱯᱷᱤᱥᱟᱨ ᱯᱩᱨᱵᱚ ᱵᱚᱨᱫᱷᱚᱢᱟᱱ, ᱩᱱᱤ ᱱᱮᱦᱚᱨᱟᱭᱟ ᱱᱚᱣᱟ ᱟᱵᱚᱣᱟᱜ ᱛᱮᱦᱮᱧᱟᱜ ᱥᱩᱵᱷᱤᱱᱤᱭᱟᱨ ᱩᱱᱤ ᱩᱰᱷᱟᱹᱣ ᱞᱟᱹᱜᱤᱫ ᱛᱮ᱾ ᱥᱩᱵᱷᱤᱱᱤᱭᱟᱨ ᱟᱨ ᱠᱚ ᱡᱚᱛᱚ ᱯᱮᱲᱟ ᱠᱚ ᱯᱩᱨᱟᱹᱜ ᱢᱟ᱾ ᱚᱱᱟ ᱡᱚᱛᱚ ᱯᱮᱲᱟ ᱱᱚᱰᱮ ᱠᱚ ᱯᱩᱨᱟᱹᱜ ᱢᱟ, ᱱᱚᱣᱟ ᱞᱟᱹᱜᱤᱫ ᱛᱮ ᱟᱵᱚ ᱥᱩᱵᱷᱤᱱᱤᱭᱟᱨ ᱟᱹᱜᱩ ᱛᱟᱵᱚᱱ ᱯᱮ᱾ ᱛᱮᱦᱮᱧᱟᱜ ᱱᱚᱣᱟ ᱥᱩᱵᱷᱤᱱᱤᱭᱟᱨ ᱩᱰᱷᱟᱹᱣ ᱥᱟᱹᱨᱤᱭᱮᱫ ᱛᱟᱵᱚᱱᱟ ᱟᱵᱚᱨᱮᱱ ᱛᱮᱦᱮᱧ ᱨᱮᱱ ᱯᱮᱲᱟ, ᱢᱟᱹᱱᱟᱱ ᱯᱮᱲᱟ, ᱢᱟᱱᱚᱛᱟᱱ ᱰᱟᱠᱛᱟᱨ ᱡᱚᱭᱨᱟᱢ ᱦᱮᱢᱵᱨᱚᱢ, ᱪᱤᱯ ᱢᱮᱰᱤᱠᱮᱞ ᱚᱯᱷᱤᱥᱟᱨ, ᱯᱩᱨᱵᱚ ᱵᱚᱨᱫᱷᱚᱢᱟᱱ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱰᱟᱠᱛᱟᱨ ᱡᱚᱭᱨᱟᱢ ᱦᱮᱢᱵᱨᱚᱢ ᱜᱚᱢᱠᱮ, ᱟᱹᱰᱤ ᱟᱹᱰᱤ ᱥᱟᱨᱦᱟᱣ᱾ ᱱᱤᱭᱟᱹ ᱛᱟᱭᱚᱢ ᱫᱚ ᱟᱵᱚ ᱯᱩᱛᱷᱤ ᱵᱚᱱ ᱩᱰᱷᱟᱹᱣᱟ᱾ ᱯᱳᱭᱞᱳ ᱯᱩᱛᱷᱤ ᱵᱚᱱ ᱩᱰᱷᱟᱹᱣᱟ ᱵᱷᱟᱵᱽᱱᱟ, ᱡᱩᱫᱩᱢᱩᱱᱤ ᱵᱮᱥᱨᱟ᱾ ᱱᱚᱣᱟ ᱫᱚᱭ ᱚᱞ ᱟᱠᱟᱫᱟ ᱟᱵᱚᱨᱮᱱ ᱟᱹᱰᱤ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱟᱫᱤᱛᱛᱚ ᱠᱩᱢᱟᱨ ᱢᱟᱱᱰᱤ᱾ ᱩᱱᱤᱭᱟᱜ ᱚᱞ ᱯᱩᱛᱷᱤ ᱵᱷᱟᱵᱽᱱᱟ, ᱡᱩᱫᱩᱢᱩᱱᱤ ᱵᱮᱥᱨᱟ, ᱠᱨᱤᱴᱤᱥᱤᱡᱤᱢ ᱯᱩᱛᱷᱤ ᱠᱟᱱᱟ᱾ ᱟᱫᱤᱛᱛᱚ ᱵᱟᱹᱵᱩ ᱱᱚᱣᱟ ᱟᱠᱷᱲᱟ ᱥᱮᱫ ᱜᱮ ᱦᱤᱡᱩᱜ ᱞᱟᱹᱜᱤᱫ ᱱᱮᱦᱚᱨᱟᱢ ᱠᱟᱱ ᱛᱟᱵᱚᱱᱟ, ᱥᱩᱨ ᱥᱮᱫ ᱜᱮ, ᱟᱫᱤᱛᱛᱚ ᱠᱩᱢᱟᱨ ᱢᱟᱱᱰᱤ᱾ ᱟᱨ ᱱᱚᱣᱟ ᱟᱠᱷᱲᱟ ᱫᱚ ᱩᱰᱷᱟᱹᱣ ᱥᱮ, ᱱᱚᱣᱟ ᱯᱩᱛᱷᱤ ᱩᱰᱷᱟᱹᱣ ᱛᱟᱵᱚᱱᱟ ᱯᱚᱫᱽᱢᱚᱥᱨᱤ ᱠᱟᱞᱤᱯᱚᱫᱚ ᱥᱚᱨᱮᱱ᱾ ᱯᱚᱫᱽᱢᱚᱥᱨᱤ ᱠᱟᱞᱤᱯᱚᱫᱚ ᱥᱚᱨᱮᱱ ᱤᱧ ᱱᱮᱦᱚᱨᱟᱭ ᱛᱟᱵᱚᱱᱟ ᱱᱚᱣᱟ ᱵᱷᱟᱵᱽᱱᱟ, ᱡᱩᱫᱩᱢᱩᱱᱤ ᱵᱮᱥᱨᱟ, ᱤᱠᱟᱹ ᱠᱟᱹᱧ ᱯᱮ, ᱵᱷᱟᱵᱽᱱᱟ ᱡᱩᱫᱩᱢᱩᱱᱤ ᱵᱮᱥᱨᱟ, ᱵᱷᱟᱵᱽᱱᱟ ᱟᱨ ᱡᱩᱫᱩᱢᱩᱱᱤ ᱵᱮᱥᱨᱟ, ᱱᱚᱣᱟ ᱯᱩᱛᱷᱤ ᱩᱰᱷᱟᱹᱣ ᱛᱟᱵᱚᱱᱟᱭ ᱟᱵᱚᱨᱮᱱ ᱯᱚᱫᱽᱢᱚᱥᱨᱤ ᱠᱟᱞᱤᱯᱚᱫᱚ ᱥᱚᱨᱮᱱ᱾ ᱠᱟᱞᱤᱯᱚᱫᱚ ᱥᱚᱨᱮᱱ ᱜᱚᱢᱠᱮᱧ ᱱᱮᱦᱚᱨᱟᱭᱟ ᱱᱚᱣᱟ ᱯᱩᱛᱷᱤ ᱩᱰᱷᱟᱹᱣ ᱞᱟᱹᱜᱤᱫ ᱛᱮ᱾ ᱟᱢ ᱥᱟᱱᱟᱢ ᱯᱮᱲᱟ ᱠᱚ ᱛᱤᱸᱜᱩᱱ ᱛᱟᱵᱚᱱ ᱯᱮ᱾ ᱵᱷᱟᱵᱽᱱᱟ ᱟᱨ ᱡᱩᱫᱩᱢᱩᱱᱤ ᱵᱮᱥᱨᱟ ᱚᱞ ᱟᱠᱟᱫᱟᱭ ᱟᱹᱰᱤ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱟᱫᱤᱛᱛᱚ ᱠᱩᱢᱟᱨ ᱢᱟᱱᱰᱤ᱾ ᱟᱫᱤᱛᱛᱚ ᱵᱟᱹᱵᱩ, ᱫᱮᱞᱟ ᱟᱢ ᱦᱚᱸ ᱱᱚᱣᱟ ᱥᱩᱨ ᱥᱮᱫ ᱦᱤᱡᱩᱜ ᱞᱟᱹᱜᱤᱫ ᱱᱮᱦᱚᱨᱟᱢ ᱠᱟᱱ ᱛᱟᱵᱚᱱᱟ᱾ ᱦᱮᱸ, ᱟᱫᱤᱛᱛᱚ ᱵᱟᱹᱵᱩ, ᱫᱮᱞᱟ ᱱᱚᱛᱮ ᱜᱮ᱾ ᱱᱤᱭᱟᱹ ᱛᱟᱭᱚᱢ ᱟᱵᱚ ᱱᱚᱣᱟ ᱯᱩᱛᱷᱤ ᱫᱚᱭ ᱩᱰᱷᱟᱹᱣ ᱥᱟᱹᱨᱤᱭᱮᱫ ᱛᱟᱵᱚᱱᱟ ᱟᱵᱚᱨᱮᱱ ᱯᱚᱫᱽᱢᱚᱥᱨᱤ ᱠᱟᱞᱤᱯᱚᱫᱚ ᱥᱚᱨᱮᱱ ᱜᱚᱢᱠᱮ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱠᱟᱞᱤᱯᱚᱫᱚ ᱥᱚᱨᱮᱱ, ᱯᱚᱫᱽᱢᱚᱥᱨᱤ ᱠᱟᱞᱤᱯᱚᱫᱚ ᱥᱚᱨᱮᱱ ᱥᱟᱶᱛᱮ ᱟᱵᱚᱨᱮᱱ ᱟᱫᱤᱛᱛᱚ ᱠᱩᱢᱟᱨ ᱢᱟᱱᱰᱤ, ᱱᱩᱠᱩ ᱥᱟᱶ ᱥᱟᱶᱛᱮ ᱥᱟᱱᱟᱢ ᱯᱮᱲᱟ ᱠᱚ ᱟᱹᱰᱤ ᱟᱹᱰᱤ ᱥᱟᱨᱦᱟᱣ᱾ ᱱᱤᱭᱟᱹ ᱛᱟᱭᱚᱢ ᱫᱚ ᱟᱨ ᱢᱤᱫᱴᱟᱝ ᱯᱩᱛᱷᱤ ᱵᱚᱱ ᱩᱰᱷᱟᱹᱣᱟ, ᱦᱮᱨᱢᱮᱫ ᱥᱩᱯᱟᱹᱲᱤ ᱚᱱᱚᱬᱦᱮ ᱯᱩᱛᱷᱤ, ᱚᱞ ᱟᱠᱟᱫᱟᱭ ᱠᱷᱚᱞᱟᱨ ᱥᱤᱠᱟᱹᱨᱤᱭᱟᱹ᱾ ᱦᱮᱨᱢᱮᱫ ᱥᱩᱯᱟᱹᱲᱤ ᱚᱱᱚᱬᱦᱮ ᱯᱩᱛᱷᱤ, ᱚᱞ ᱟᱠᱟᱫᱟᱭ ᱠᱷᱚᱞᱟᱨ ᱥᱤᱠᱟᱹᱨᱤᱭᱟᱹ᱾ ᱱᱚᱣᱟ ᱯᱩᱛᱷᱤ ᱵᱚᱱ ᱩᱰᱷᱟᱹᱣ ᱥᱟᱹᱨᱤᱭᱟ᱾ ᱠᱷᱚᱞᱟᱨ ᱥᱤᱠᱟᱹᱨᱤᱭᱟᱹ ᱜᱚᱢᱠᱮ, ᱟᱢ ᱦᱚᱸ ᱱᱚᱣᱟ ᱥᱮᱫ ᱦᱤᱡᱩᱜ ᱞᱟᱹᱜᱤᱫ ᱱᱮᱦᱚᱨᱟᱢ ᱠᱟᱱ ᱛᱟᱵᱚᱱᱟ᱾ ᱟᱨ ᱱᱚᱣᱟ ᱯᱩᱛᱷᱤ ᱫᱚ ᱩᱰᱷᱟᱹᱣ ᱛᱟᱵᱚᱱᱟ ᱢᱟᱱᱚᱛᱟᱱ ᱚᱱᱚᱞᱤᱭᱟᱹ ᱱᱤᱨᱚᱧᱡᱚᱱ ᱦᱟᱸᱥᱫᱟ᱾ ᱢᱟᱱᱚᱛᱟᱱ ᱚᱱᱚᱞᱤᱭᱟᱹ ᱱᱤᱨᱚᱧᱡᱚᱱ ᱦᱟᱸᱥᱫᱟ ᱜᱚᱢᱠᱮ, ᱩᱱᱤ ᱱᱚᱣᱟ ᱯᱩᱛᱷᱤ ᱩᱰᱷᱟᱹᱣ ᱞᱟᱹᱜᱤᱫ ᱤᱧ ᱱᱮᱦᱚᱨᱟᱭ ᱠᱟᱱ ᱛᱟᱵᱚᱱᱟ᱾ ᱟᱨ ᱱᱚᱣᱟ ᱯᱩᱛᱷᱤ ᱫᱚᱭ ᱚᱞ ᱟᱠᱟᱫᱟ ᱦᱮᱲᱢᱮᱫ ᱥᱩᱯᱟᱹᱨᱤ ᱠᱷᱚᱞᱟᱲ ᱥᱤᱠᱟᱹᱨᱤ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱢ ᱦᱚᱸ ᱜᱚᱢᱠᱮ ᱱᱚᱣᱟ ᱥᱟᱢᱟᱝ ᱥᱮᱫ ᱦᱤᱡᱩᱜ ᱛᱟᱵᱚᱱ ᱢᱮ, ᱥᱟᱢᱟᱝ ᱥᱮᱫ ᱢᱮ᱾ ᱠᱷᱚᱞᱟᱲ ᱥᱤᱠᱟᱹᱨᱤᱭᱟᱹ ᱜᱚᱢᱠᱮ᱾ ᱠᱷᱚᱞᱟᱲ ᱥᱤᱠᱟᱹᱨᱤᱭᱟᱹ ᱜᱚᱢᱠᱮ ᱫᱚ ᱵᱟᱭ ᱦᱮᱡ ᱟᱠᱟᱱᱟ, ᱚᱱᱟ ᱠᱷᱟᱹᱛᱤᱨ ᱛᱮᱜᱮ ᱟᱡ ᱯᱨᱚᱛᱤᱱᱤᱫᱷᱤ ᱞᱮᱠᱟᱛᱮ ᱤᱧ ᱜᱤᱧ ᱦᱮᱡ ᱟᱠᱟᱱᱟ᱾ ᱴᱷᱤᱠ ᱜᱮᱭᱟ, ᱴᱷᱤᱠ ᱜᱮᱭᱟ, ᱡᱚᱦᱟᱨ ᱜᱮ᱾ ᱴᱷᱤᱠ ᱜᱮᱭᱟ, ᱱᱚᱣᱟ ᱠᱷᱚᱞᱟᱲ ᱥᱩᱯᱟᱹᱨᱤ ᱯᱩᱛᱷᱤ ᱵᱚᱱ ᱩᱰᱷᱟᱹᱣ ᱥᱟᱹᱨᱤᱭᱮᱫᱟ᱾ ᱢᱟ ᱮᱱᱠᱷᱟᱱ ᱱᱤᱨᱚᱧᱡᱚᱱ ᱦᱟᱸᱥᱫᱟ ᱜᱚᱢᱠᱮ ᱟᱹᱰᱤ ᱟᱹᱰᱤ ᱥᱟᱨᱦᱟᱣ᱾ ᱦᱮᱨᱢᱮᱫ ᱥᱩᱯᱟᱹᱨᱤ ᱠᱷᱚᱞᱟᱲ ᱥᱤᱠᱟᱹᱨᱤᱭᱟᱹ ᱜᱚᱢᱠᱮᱭᱟᱜ ᱯᱩᱛᱷᱤ ᱱᱚᱣᱟ ᱵᱚᱱ ᱩᱰᱷᱟᱹᱣ ᱥᱟᱹᱨᱤ ᱠᱮᱫᱟ᱾ ᱱᱤᱭᱟᱹ ᱛᱟᱭᱚᱢ ᱫᱚ ᱢᱟᱨᱟᱝ ᱟᱭᱳ ᱚᱱᱚᱬᱦᱮ ᱯᱩᱛᱷᱤ ᱵᱚᱱ ᱩᱰᱷᱟᱹᱣ ᱥᱟᱹᱨᱤᱭᱟ, ᱚᱱᱟ ᱫᱚ ᱚᱞ ᱟᱠᱟᱫᱟᱭ ᱫᱷᱤᱨᱮᱱᱫᱨᱚᱱᱟᱛᱷ ᱢᱩᱨᱢᱩ ᱜᱚᱢᱠᱮ᱾ ᱫᱷᱤᱨᱮᱱᱫᱨᱚᱱᱟᱛᱷ ᱢᱩᱨᱢᱩ ᱜᱚᱢᱠᱮ, ᱩᱱᱤᱭᱟᱜ ᱯᱩᱛᱷᱤ ᱵᱚᱱ ᱩᱰᱷᱟᱹᱣ ᱥᱟᱹᱨᱤᱭᱟ᱾ ᱩᱱᱤ ᱜᱚᱢᱠᱮ ᱦᱚᱸ, ᱩᱱᱤ ᱚᱱᱚᱞᱤᱭᱟᱹ ᱜᱚᱢᱠᱮ ᱱᱚᱣᱟ ᱢᱟᱹᱱ ᱢᱟᱹᱪᱤ ᱥᱮᱫ ᱞᱟᱹᱜᱤᱫ ᱱᱮᱦᱚᱨᱟᱭ ᱠᱟᱱ ᱛᱟᱵᱚᱱᱟ, ᱥᱟᱢᱟᱝ ᱥᱮᱫ ᱛᱟᱵᱚᱱ ᱯᱮ ᱫᱮᱞᱟ᱾ ᱟᱨ ᱱᱚᱣᱟ ᱯᱩᱛᱷᱤ ᱫᱚ ᱩᱰᱷᱟᱹᱣ ᱞᱟᱹᱜᱤᱫ ᱱᱮᱦᱚᱨᱟᱭ ᱠᱟᱱ ᱛᱟᱵᱚᱱᱟ ᱟᱹᱰᱤ ᱧᱩᱛᱩᱢᱟᱱ ᱚᱱᱚᱞᱤᱭᱟᱹ, ᱯᱩᱨᱩᱫᱷᱩᱞ ᱚᱱᱚᱞᱤᱭᱟᱹ ᱢᱟᱱᱚᱛᱟᱱ ᱨᱚᱵᱤᱞᱟᱞ ᱴᱩᱰᱩ ᱜᱚᱢᱠᱮ᱾ ᱩᱱᱤ ᱱᱚᱣᱟ ᱯᱩᱛᱷᱤ ᱢᱮᱱᱫᱚ ᱢᱟᱨᱟᱝ ᱟᱭᱳ ᱱᱚᱣᱟ ᱚᱱᱚᱬᱦᱮ ᱯᱩᱛᱷᱤ ᱩᱰᱷᱟᱹᱣ ᱞᱟᱹᱜᱤᱫ ᱱᱮᱦᱚᱨᱟᱭ ᱠᱟᱱ ᱛᱟᱵᱚᱱᱟ᱾ ᱫᱷᱤᱨᱮᱱᱫᱨᱚᱱᱟᱛᱷ ᱢᱩᱨᱢᱩ ᱜᱚᱢᱠᱮᱭᱟᱜ ᱢᱟᱨᱟᱝ ᱟᱭᱳ ᱚᱱᱚᱬᱦᱮ ᱯᱩᱛᱷᱤ ᱱᱚᱣᱟ ᱫᱚ ᱩᱰᱷᱟᱹᱣ ᱥᱟᱹᱨᱤᱭᱮᱫ ᱛᱟᱵᱚᱱᱟ ᱢᱟᱱᱚᱛᱟᱱ ᱯᱩᱨᱩᱫᱷᱩᱞ ᱚᱱᱚᱞᱤᱭᱟᱹ ᱨᱚᱵᱤᱞᱟᱞ ᱴᱩᱰᱩ ᱜᱚᱢᱠᱮ, ᱡᱟᱦᱟᱸᱭ ᱫᱚ ᱥᱟᱦᱤᱛᱛᱚ ᱮᱠᱟᱰᱮᱢᱤ ᱮᱣᱟᱨᱰᱤ ᱠᱟᱱᱟᱭ᱾ ᱨᱚᱵᱤᱞᱟᱞ ᱴᱩᱰᱩ ᱜᱚᱢᱠᱮ ᱱᱚᱣᱟ ᱯᱩᱛᱷᱤ ᱩᱰᱷᱟᱹᱣ ᱥᱟᱹᱨᱤᱭᱮᱫ ᱛᱟᱵᱚᱱᱟ᱾ ᱢᱮᱥᱟ ᱢᱮᱥᱟ ᱱᱚᱣᱟ ᱢᱟᱨᱟᱝ ᱟᱭᱳ ᱚᱱᱚᱬᱦᱮ ᱯᱩᱛᱷᱤ, ᱱᱚᱣᱟ ᱫᱚ ᱫᱷᱤᱨᱮᱱᱫᱨᱚᱱᱟᱛᱷ ᱢᱩᱨᱢᱩ ᱜᱚᱢᱠᱮᱭᱟᱜ ᱚᱞ ᱠᱟᱱᱟ᱾ ᱚᱱᱟ ᱵᱚᱱ ᱩᱰᱷᱟᱹᱣ ᱥᱟᱹᱨᱤ ᱠᱮᱫᱟ, ᱩᱰᱷᱟᱹᱣ ᱥᱟᱹᱨᱤ ᱠᱮᱫᱟᱭ ᱢᱟᱱᱚᱛᱟᱱ ᱯᱩᱨᱩᱫᱷᱩᱞ ᱚᱱᱚᱞᱤᱭᱟᱹ ᱨᱚᱵᱤᱞᱟᱞ ᱴᱩᱰᱩ ᱜᱚᱢᱠᱮ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱨᱚᱵᱤᱞᱟᱞ ᱴᱩᱰᱩ ᱜᱚᱢᱠᱮ᱾ ᱟᱨ ᱛᱟᱭᱚᱢ ᱛᱮ ᱟᱨ ᱡᱟᱦᱟᱸ ᱯᱩᱛᱷᱤ ᱠᱚ ᱛᱟᱦᱮᱱᱟ, ᱚᱱᱟ ᱫᱚ ᱮᱠᱷᱟᱱ ᱛᱟᱭᱚᱢ ᱟᱠᱷᱲᱟ ᱠᱚᱨᱮ ᱵᱚᱱ ᱩᱰᱷᱟᱹᱣ ᱥᱟᱹᱨᱤᱭᱟ᱾ ᱱᱤᱛ ᱫᱚ ᱱᱤᱭᱟᱹ ᱠᱷᱟᱱ ᱜᱮ᱾ ᱟᱨ ᱱᱤᱛᱚᱜ ᱫᱚ ᱯᱳᱭᱞᱳ ᱛᱮᱜᱮ ᱟᱵᱚ ᱱᱮᱦᱚᱨᱟᱭ ᱛᱟᱵᱚᱱᱟᱹᱧ ᱛᱮᱦᱮᱧ ᱨᱮᱱ ᱟᱹᱰᱤ ᱢᱟᱨᱟᱝ ᱯᱮᱲᱟ, ᱟᱹᱰᱤ ᱢᱟᱹᱱᱟᱱ ᱯᱮᱲᱟ ᱰᱟᱠᱛᱟᱨ ᱡᱚᱭᱨᱟᱢ ᱦᱮᱢᱵᱨᱚᱢ, ᱩᱱᱤ ᱟᱹᱰᱤ ᱵᱮᱥᱛᱚ ᱨᱮ ᱢᱮᱱᱟᱭ ᱛᱟᱵᱚᱱᱟ᱾ ᱟᱫᱚ ᱚᱱᱟ ᱞᱟᱦᱟᱨᱮ ᱟᱵᱚᱣᱟᱜ ᱠᱤᱪᱷᱩ ᱠᱟᱹᱢᱤ ᱢᱮᱱᱟᱜ ᱛᱟᱵᱚᱱᱟ᱾ ᱟᱨ ᱩᱱᱤ ᱜᱚᱢᱠᱮ, ᱠᱟᱹᱴᱤᱡ ᱱᱮᱦᱚᱨᱚᱜ ᱠᱟᱱᱟ ᱜᱚᱢᱠᱮ ᱴᱷᱮᱱ, ᱟᱵᱚ ᱱᱚᱰᱮ ᱟᱹᱰᱤᱜᱟᱱ ᱮᱣᱟᱨᱰᱤ ᱠᱚ ᱢᱮᱱᱟᱜ ᱠᱚ ᱛᱟᱵᱚᱱᱟ, ᱟᱵᱚ ᱢᱟᱹᱱ ᱵᱚᱱ ᱮᱢᱟ ᱠᱚᱣᱟ, ᱩᱱᱠᱩ ᱟᱹᱰᱤ ᱢᱟᱹᱱ ᱵᱚᱱ ᱮᱢᱟ ᱠᱚᱜᱮ᱾ ᱚᱱᱟ ᱛᱟᱭᱚᱢ ᱱᱟᱜ ᱠᱷᱟᱱ ᱟᱫᱚ ᱟᱞᱮ ᱞᱮ ᱟᱲᱟᱜ ᱵᱚᱱ ᱛᱟᱵᱚᱱᱟ᱾ ᱵᱟᱲᱟᱭᱟᱞᱮ ᱟᱢ ᱟᱹᱰᱤ ᱵᱮᱥᱛᱚ ᱨᱮᱱ ᱦᱚᱲ ᱠᱟᱱ ᱛᱟᱵᱚᱱᱟᱢ, ᱮᱱ ᱨᱮᱦᱚᱸ ᱛᱟᱦᱮᱸ ᱞᱟᱹᱜᱤᱫ ᱤᱧ ᱱᱮᱦᱚᱨᱟᱢ ᱠᱟᱱ ᱛᱟᱵᱚᱱᱟ᱾ ᱯᱳᱭᱞᱳ ᱛᱮ ᱱᱤᱛᱚᱜ ᱫᱚ ᱟᱵᱚ ᱛᱮᱦᱮᱧ ᱡᱟᱦᱟᱸᱭ ᱟᱵᱚ ᱯᱮᱲᱟ ᱵᱚᱱ ᱱᱮᱣᱛᱟ ᱟᱠᱟᱫ ᱵᱚᱱᱟ, ᱟᱵᱚᱨᱮᱱ ᱡᱟᱦᱟᱸᱭ ᱚᱱᱚᱞᱤᱭᱟᱹ ᱚᱱᱚᱬᱦᱤᱭᱟᱹ ᱠᱚ, ᱡᱟᱦᱟᱸᱭ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱᱟᱜ ᱥᱚᱨᱮᱥᱟᱱ ᱥᱤᱨᱯᱟᱹ ᱠᱚ ᱦᱟᱢᱮᱴᱮᱫ ᱛᱟᱵᱚᱱᱟ, ᱩᱱᱠᱩ ᱠᱚ ᱱᱤᱛᱚᱜ ᱢᱤᱫ ᱢᱤᱫ ᱩᱱᱠᱩ ᱥᱤᱨᱯᱟᱹ ᱵᱚᱱ ᱪᱟᱞ ᱟᱠᱚᱣᱟ᱾ ᱚᱱᱟ ᱛᱟᱭᱚᱢ ᱡᱟᱦᱟᱸᱭ ᱜᱚᱢᱠᱮ ᱠᱚ ᱱᱟᱜ ᱠᱷᱟᱱ ᱢᱮᱱᱟᱜ ᱠᱚ ᱛᱟᱵᱚᱱᱟ ᱵᱷᱟᱨᱚᱛ ᱫᱤᱥᱚᱢ ᱨᱮ ᱠᱤᱝᱵᱟ ᱟᱵᱚ ᱯᱚᱪᱷᱤᱢ ᱵᱟᱝᱞᱟ ᱠᱷᱚᱱ ᱥᱤᱨᱯᱟᱹ ᱠᱚ ᱦᱟᱢᱮᱴ ᱟᱠᱟᱫ ᱛᱟᱵᱚᱱᱟ, ᱩᱱᱠᱩ ᱵᱚᱱ ᱥᱟᱨᱦᱟᱣ ᱠᱚᱣᱟ᱾ ᱟᱵᱚ ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱵᱚᱱᱟ, ᱡᱟᱣ ᱥᱮᱨᱢᱟ ᱫᱚ ᱟᱵᱚ ᱢᱚᱝᱜᱚᱞ ᱪᱚᱸᱫᱽᱨᱚ ᱥᱚᱨᱮᱱ ᱛᱩᱲᱠᱩ ᱞᱩᱢᱟᱹᱝ ᱱᱚᱣᱟ ᱞᱟᱠᱪᱟᱨ ᱟᱨ ᱫᱷᱚᱨᱚᱢ ᱪᱮᱛᱟᱱ ᱨᱮ ᱡᱟᱦᱟᱸ ᱯᱩᱛᱷᱤ ᱟᱵᱚ ᱢᱟᱹᱱ ᱵᱚᱱ ᱮᱢᱟᱜ ᱠᱟᱱ ᱛᱟᱦᱮᱸᱫ, ᱱᱤᱭᱟᱹ ᱥᱮᱨᱢᱟ ᱫᱚ, ᱢᱮᱱᱫᱚ ᱱᱚᱣᱟ 2023 ᱥᱟᱞ ᱨᱮᱫᱚ ᱟᱵᱚ ᱚᱱᱠᱟᱱ ᱯᱩᱛᱷᱤ ᱵᱟᱝ ᱵᱚᱱ ᱧᱟᱢ ᱟᱠᱟᱫ ᱠᱷᱟᱹᱛᱤᱨ ᱟᱵᱚ ᱱᱮᱥ ᱫᱚ ᱱᱚᱣᱟ ᱢᱚᱝᱜᱚᱞ ᱪᱚᱸᱫᱽᱨᱚ ᱥᱚᱨᱮᱱ ᱛᱩᱲᱠᱩ ᱞᱩᱢᱟᱹᱝ ᱩᱱᱩᱭᱦᱟᱹᱨ ᱥᱤᱨᱯᱟᱹ ᱫᱚ ᱟᱵᱚ ᱱᱮᱥ ᱫᱚᱵᱚᱱ ᱛᱷᱩᱠᱩᱢ ᱟᱠᱟᱫᱟ᱾ ᱱᱮᱥ ᱫᱚ ᱚᱱᱠᱟ ᱯᱩᱛᱷᱤ ᱵᱟᱝ ᱦᱚᱛᱮᱡ ᱛᱮ ᱟᱵᱚ ᱚᱱᱟ ᱫᱚ ᱵᱟᱝ ᱵᱚᱱ ᱮᱢ ᱫᱟᱲᱮᱭᱟᱜ ᱠᱟᱱᱟ᱾ ᱛᱚ ᱟᱵᱚ ᱡᱟᱦᱟᱸ ᱠᱚ ᱯᱩᱛᱷᱤ ᱥᱤᱨᱯᱟᱹ ᱵᱚᱱ ᱮᱢᱟᱜ ᱠᱟᱱᱟ, ᱡᱟᱦᱟᱸ ᱠᱚ ᱛᱟᱹᱨᱤ ᱨᱮᱱᱟᱜ ᱥᱤᱨᱯᱟᱹ ᱵᱚᱱ ᱮᱢᱟᱜ ᱠᱟᱱᱟ, ᱚᱱᱟ ᱫᱚ ᱜᱩᱭᱨᱟᱢ ᱦᱮᱢᱵᱨᱚᱢ ᱨᱩᱥᱤᱠᱟ ᱱᱚᱣᱟ ᱥᱤᱨᱯᱟᱹ ᱫᱚᱭ ᱦᱟᱢᱮᱴᱮᱫ ᱛᱟᱵᱚᱱᱟ ᱱᱤᱭᱟᱹ ᱥᱮᱨᱢᱟ ᱫᱚ ᱥᱚᱧᱡᱚᱭ ᱥᱚᱨᱮᱱ ᱜᱚᱢᱠᱮ᱾ ᱩᱱᱤ ᱥᱚᱧᱡᱚᱭ ᱥᱚᱨᱮᱱ ᱜᱚᱢᱠᱮ ᱱᱚᱣᱟ ᱩᱥᱩᱞ ᱯᱤᱸᱰᱟᱹ ᱥᱮᱫ ᱦᱤᱡᱩᱜ ᱞᱟᱹᱜᱤᱫ ᱱᱮᱦᱚᱨᱟᱢ ᱠᱟᱱ ᱛᱟᱵᱚᱱᱟ᱾ ᱟᱨ ᱱᱚᱣᱟ ᱥᱤᱨᱯᱟᱹ ᱫᱚ ᱮᱢ ᱛᱟᱵᱚᱱᱟ ᱟᱵᱚᱨᱮᱱ ᱛᱮᱦᱮᱧ ᱨᱮᱱ ᱢᱟᱹᱱᱟᱱ ᱯᱮᱲᱟ ᱰᱟᱠᱛᱟᱨ ᱡᱚᱭᱨᱟᱢ ᱦᱮᱢᱵᱨᱚᱢ, ᱪᱤᱯ ᱢᱮᱰᱤᱠᱮᱞ ᱚᱯᱷᱤᱥᱟᱨ, ᱯᱩᱨᱵᱚ ᱵᱚᱨᱫᱷᱚᱢᱟᱱ, ᱩᱱᱤ ᱜᱚᱢᱠᱮᱧ ᱱᱮᱦᱚᱨᱟᱭ ᱛᱟᱵᱚᱱᱟ, ᱚᱱᱟ ᱥᱤᱨᱯᱟᱹ ᱮᱢ ᱛᱟᱵᱚᱱᱟ᱾ ᱟᱨ ᱥᱤᱨᱯᱟᱹᱭ ᱪᱟᱞᱟᱭ ᱛᱟᱵᱚᱱᱟ ᱢᱟᱱᱚᱛᱟᱱ ᱥᱚᱧᱡᱚᱭ ᱥᱚᱨᱮᱱ ᱜᱚᱢᱠᱮ, ᱚᱱᱚᱞᱤᱭᱟᱹ ᱠᱚᱵᱤ ᱥᱚᱧᱡᱚᱭ ᱥᱚᱨᱮᱱ᱾ ᱱᱤᱛᱚᱜ ᱟᱵᱚ ᱵᱚᱱ ᱥᱤᱨᱯᱟᱹ ᱵᱚᱱ ᱮᱢᱟᱭ ᱠᱟᱱ ᱛᱟᱵᱚᱱᱟ ᱟᱵᱚᱨᱮᱱ ᱱᱮᱥ ᱨᱮᱱ ᱚᱱᱚᱞᱤᱭᱟᱹ ᱜᱩᱭᱨᱟᱢ ᱨᱩᱥᱤᱠᱟ ᱮᱣᱟᱨᱰ ᱮ ᱧᱟᱢᱮᱫ ᱛᱟᱵᱚᱱᱟ ᱩᱱᱤ ᱥᱚᱧᱡᱚᱭ ᱥᱚᱨᱮᱱ, ᱠᱚᱵᱤ ᱚᱱᱚᱞᱤᱭᱟᱹ ᱥᱚᱧᱡᱚᱭ ᱥᱚᱨᱮᱱ᱾ ᱟᱨ ᱚᱱᱟ ᱥᱤᱨᱯᱟᱹ ᱫᱚᱭ ᱪᱟᱞᱮᱫ ᱛᱟᱵᱚᱱᱟ ᱰᱟᱠᱛᱟᱨ ᱡᱚᱭᱨᱟᱢ ᱦᱮᱢᱵᱨᱚᱢ᱾ ᱯᱟᱹᱭᱞᱟᱹ ᱱᱩᱠᱩ ᱵᱟᱦᱟ ᱛᱷᱩᱯᱱᱟᱹᱜ ᱟᱨ ᱵᱮᱜᱽ ᱛᱮᱵᱚᱱ ᱟᱛᱟᱝ ᱫᱟᱨᱟᱢ ᱠᱚᱣᱟ᱾ ᱚᱱᱟ ᱛᱟᱭᱚᱢ ᱟᱵᱚ ᱱᱚᱣᱟ ᱢᱮᱢᱮᱱᱴᱳ ᱟᱨ ᱥᱟᱨᱴᱤᱯᱷᱤᱠᱮᱴ ᱵᱚᱱ ᱮᱢᱟ ᱠᱚᱣᱟ᱾ ᱦᱮᱸ᱾ ᱦᱮᱸ᱾ ᱵᱮᱥ ᱨᱮ, ᱵᱮᱥ ᱨᱮ, ᱵᱮᱥ ᱨᱮ᱾ ᱟᱨ ᱚᱱᱟ ᱠᱚ, ᱚᱱᱟ ᱦᱚᱸ, ᱚᱱᱟ ᱦᱚᱸ᱾ ᱚᱱᱟ ᱦᱚᱸ, ᱯᱚᱨ ᱯᱚᱨ ᱪᱟᱞᱟᱜ ᱦᱚᱪᱚ᱾ ᱥᱚᱧᱡᱚᱭ ᱥᱚᱨᱮᱱ ᱜᱚᱢᱠᱮ, ᱜᱩᱭᱨᱟᱢ ᱦᱮᱢᱵᱨᱚᱢ ᱨᱩᱥᱤᱠᱟ ᱩᱱᱩᱭᱦᱟᱹᱨ ᱥᱤᱨᱯᱟᱹ ᱟᱛᱟᱝ ᱮᱫ ᱛᱟᱵᱚᱱᱟ᱾ ᱥᱟᱱᱟᱢ ᱞᱮᱠᱟᱱᱟᱜ ᱟᱵᱚᱣᱟᱜ ᱡᱟᱦᱟᱸ ᱞᱟᱹᱜᱤᱱ ᱞᱟᱹᱜᱤᱱ ᱠᱟᱹᱢᱤ ᱦᱚᱨᱟ, ᱚᱱᱟ ᱵᱚᱱ ᱥᱤᱜᱤᱞ ᱮᱫᱟ᱾ ᱟᱫᱚ ᱴᱷᱤᱠ ᱜᱮᱭᱟ᱾ ᱟᱪᱪᱷᱟ, ᱱᱮᱥ ᱫᱚ ᱱᱚᱝᱠᱟ ᱦᱩᱭ ᱠᱟᱱᱟ, ᱟᱵᱚ ᱱᱩᱠᱩ ᱮᱣᱟᱨᱰᱤ ᱠᱚ ᱠᱟᱹᱴᱤᱡ ᱠᱟᱹᱴᱤᱡ 1 ᱢᱤᱱᱤᱴ ᱜᱟᱱ ᱨᱚᱲ ᱨᱮᱱᱟᱜ ᱫᱟᱣ ᱮᱢ ᱦᱩᱭᱩᱜ ᱠᱟᱱᱟ᱾ ᱚᱱᱟᱛᱮ ᱥᱚᱧᱡᱚᱭ ᱥᱚᱨᱮᱱ ᱜᱚᱢᱠᱮ ᱦᱚᱸ 1 ᱢᱤᱱᱤᱴ ᱨᱮᱱᱟᱜ ᱠᱷᱟᱴᱚ ᱢᱟᱪᱷᱟ, ᱮᱠᱫᱚᱢ 1 ᱢᱤᱱᱤᱴ ᱨᱮᱱᱟᱜ ᱜᱟᱞᱢᱟᱨᱟᱣ ᱞᱟᱹᱜᱤᱫ ᱤᱧ ᱱᱮᱦᱚᱨᱟᱭ ᱠᱟᱱᱟ᱾ ᱥᱚᱧᱡᱚᱭ ᱥᱚᱨᱮᱱ᱾ ᱛᱮᱦᱮᱧᱟᱜ ᱱᱚᱣᱟ 18 ᱟᱱᱟᱜ ᱚᱱᱚᱞᱤᱭᱟᱹ ᱦᱮᱞᱢᱮᱞ ᱨᱮ ᱥᱮᱴᱮᱨ ᱟᱠᱟᱱ ᱱᱚᱰᱮ ᱢᱟᱱᱚᱛᱟᱱ ᱠᱚ, ᱢᱟᱹᱱ ᱯᱮᱲᱟ ᱠᱚ, ᱟᱨ ᱚᱱᱚᱞᱤᱭᱟᱹ, ᱚᱱᱚᱬᱦᱤᱭᱟᱹ, ᱯᱟᱹᱨᱥᱤ ᱫᱚᱨᱚᱫᱤᱭᱟᱹ, ᱥᱟᱶᱦᱮᱫ ᱫᱚᱨᱚᱫᱤᱭᱟᱹ, ᱥᱟᱱᱟᱢ ᱠᱚᱜᱮ ᱤᱧ ᱯᱟᱦᱴᱟ ᱠᱷᱚᱱ ᱢᱟᱹᱱ ᱡᱚᱦᱟᱨ ᱟᱨ ᱫᱩᱞᱟᱹᱲ ᱛᱷᱩᱢ ᱮᱢ ᱠᱟᱛᱮ ᱢᱤᱫ ᱵᱟᱨ ᱠᱟᱛᱷᱟᱧ ᱞᱟᱹᱭᱫᱟ᱾ ᱛᱮᱦᱮᱧ ᱟᱹᱰᱤ ᱨᱟᱹᱥᱠᱟᱹ ᱟᱨ ᱜᱚᱨᱚᱵᱤᱧ ᱵᱩᱡᱷᱟᱹᱣ ᱠᱮᱜᱼᱟ᱾ ᱛᱮᱦᱮᱧ ᱤᱧ ᱤᱥᱤ ᱥᱮᱨᱢᱟ ᱞᱮᱠᱟ ᱱᱚᱣᱟ ᱥᱟᱶᱦᱮᱫ ᱪᱟᱨᱪᱟᱣ ᱨᱮ ᱢᱤᱱᱟᱹᱧᱟ᱾ ᱱᱤᱛᱚᱜ ᱦᱟᱹᱵᱤᱡ ᱛᱮ 18 ᱜᱚᱴᱟᱝ ᱯᱩᱛᱷᱤᱧ ᱪᱷᱟᱯᱟ ᱥᱚᱫᱚᱨ ᱟᱠᱟᱫᱟ᱾ ᱡᱟᱠ, ᱛᱮᱦᱮᱧ ᱡᱮ ᱱᱚᱜᱼᱚᱭ ᱤᱧ ᱜᱩᱦᱤᱨᱟᱢ ᱦᱮᱢᱵᱨᱚᱢ ᱩᱱᱩᱭᱦᱟᱹᱨ ᱥᱤᱨᱯᱟᱹ ᱮᱢ ᱠᱟᱛᱮᱫ ᱤᱧ ᱯᱚᱥᱪᱤᱢ ᱵᱟᱝᱞᱟ ᱪᱟᱸᱜᱟ ᱨᱮᱱᱟᱜ ᱚᱱᱚᱞᱤᱭᱟᱹ ᱜᱟᱶᱛᱟ ᱯᱟᱦᱴᱟ ᱠᱷᱚᱱ ᱠᱚ ᱥᱟᱨᱦᱟᱣ ᱠᱤᱫᱤᱧᱟ᱾ ᱱᱚᱣᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱫᱟᱨᱟᱭ ᱫᱤᱱ ᱟᱥᱚᱜ ᱟᱹᱧ ᱟᱨᱚ ᱱᱟᱣᱟ ᱱᱟᱣᱟ ᱥᱟᱶᱦᱮᱫ ᱟᱯᱮ ᱥᱟᱢᱟᱝ ᱠᱚᱨᱮ ᱥᱚᱫᱚᱨ ᱠᱟᱛᱮ ᱟᱵᱚ ᱥᱟᱱᱛᱟᱲᱤ ᱥᱟᱶᱦᱮᱫ ᱨᱮᱱᱟᱜ ᱢᱩᱨᱟᱹᱭ ᱤᱧ ᱠᱤᱥᱟᱹᱲᱟ᱾ ᱢᱟ ᱮᱱᱠᱷᱟᱱ ᱟᱫᱚ ᱵᱮᱥᱤ ᱫᱚ ᱵᱟᱹᱧ ᱞᱟᱹᱭᱫᱟ, ᱥᱟᱱᱟᱢ ᱠᱚᱜᱮ ᱡᱚᱦᱟᱨ ᱟᱨ ᱫᱩᱞᱟᱹᱲ ᱛᱷᱩᱢ ᱮᱢ ᱠᱟᱛᱮ ᱤᱧᱟᱹᱜ ᱠᱟᱛᱷᱟᱧ ᱢᱩᱪᱟᱹᱫ ᱮᱫᱟ᱾ ᱟᱹᱰᱤ ᱟᱹᱰᱤ ᱥᱟᱨᱦᱟᱣ ᱥᱚᱧᱡᱚᱭ ᱥᱚᱨᱮᱱ ᱜᱚᱢᱠᱮ᱾ ᱱᱤᱛ ᱫᱚᱧ ᱫᱮᱞᱟᱭ ᱠᱟᱱ ᱛᱟᱵᱚᱱᱟ ᱰᱚᱠᱴᱚᱨ ᱫᱷᱤᱨᱮᱱᱫᱨᱚᱱᱟᱛᱷ ᱵᱟᱥᱠᱮ ᱩᱱᱩᱭᱦᱟᱹᱨ ᱥᱤᱨᱯᱟᱹᱭ ᱦᱟᱢᱮᱴ ᱛᱟᱵᱚᱱᱟ ᱰᱚᱠᱴᱚᱨ ᱵᱤᱱᱚᱭ ᱠᱩᱢᱟᱨ ᱥᱚᱨᱮᱱ᱾ ᱱᱚᱣᱟ ᱫᱚ ᱮᱱᱟᱝ ᱠᱟᱹᱴᱤᱡ ᱞᱟᱹᱭ ᱨᱮ ᱵᱟᱝ ᱦᱩᱭ ᱠᱟᱱᱟ᱾ ᱜᱩᱭᱨᱟᱢ ᱦᱮᱢᱵᱨᱚᱢ ᱨᱩᱥᱤᱠᱟ ᱡᱟᱦᱟᱸ ᱩᱱᱩᱭᱦᱟᱹᱨ ᱥᱤᱨᱯᱟᱹ ᱚᱱᱟ ᱵᱚᱱ ᱮᱢ ᱮᱫᱟ, ᱚᱱᱟ ᱫᱚ ᱚᱱᱚᱬᱦᱮ ᱪᱮᱛᱟᱱ ᱨᱮ᱾ ᱟᱨ ᱱᱚᱣᱟ ᱰᱚᱠᱴᱚᱨ ᱫᱷᱤᱨᱮᱱᱫᱨᱚᱱᱟᱛᱷ ᱵᱟᱥᱠᱮ ᱩᱱᱩᱭᱦᱟᱹᱨ ᱥᱤᱨᱯᱟᱹ ᱡᱟᱦᱟᱸ ᱮᱢ ᱦᱩᱭᱩᱜ ᱠᱟᱱᱟ, ᱱᱚᱣᱟ ᱫᱚ ᱠᱷᱚᱸᱫᱽᱨᱚᱸᱫᱽ ᱠᱟᱹᱢᱤ ᱟᱨ ᱵᱟᱝᱠᱷᱟᱱ ᱯᱟᱛᱷᱟᱢ ᱪᱮᱛᱟᱱ ᱨᱮ, ᱱᱚᱜᱼᱚ ᱱᱟᱠᱤᱱ ᱵᱟᱨᱭᱟ ᱢᱩᱫᱽᱨᱮ ᱱᱚᱣᱟ ᱠᱤᱱ ᱯᱩᱛᱷᱤ ᱮᱢ ᱦᱩᱭᱩᱜ, ᱱᱚᱣᱟ ᱥᱤᱨᱯᱟᱹ ᱮᱢ ᱦᱩᱭᱩᱜ ᱠᱟᱱᱟ᱾ ᱟᱫᱚ ᱱᱮᱥ ᱫᱚ ᱱᱚᱣᱟ ᱥᱤᱨᱯᱟᱹ ᱧᱟᱢᱮᱫ ᱛᱟᱵᱚᱱᱟ ᱰᱚᱠᱴᱚᱨ ᱵᱤᱱᱚᱭ ᱠᱩᱢᱟᱨ ᱥᱚᱨᱮᱱ᱾ ᱟᱨ ᱱᱚᱣᱟ ᱥᱤᱨᱯᱟᱹ ᱫᱚ ᱯᱚᱫᱽᱢᱚᱥᱨᱤ ᱠᱟᱞᱤᱯᱚᱫᱚ ᱥᱚᱨᱮᱱ ᱜᱚᱢᱠᱮ ᱮᱢᱚᱜ ᱞᱟᱹᱜᱤᱫ ᱱᱮᱦᱚᱨᱟᱭ ᱠᱟᱱ ᱛᱟᱵᱚᱱᱟ᱾ ᱯᱚᱫᱽᱢᱚᱥᱨᱤ ᱠᱟᱞᱤᱯᱚᱫᱚ ᱥᱚᱨᱮᱱ, ᱟᱢ ᱱᱚᱣᱟ ᱥᱤᱨᱯᱟᱹ ᱮᱢ ᱛᱟᱵᱚᱱᱟ᱾ ᱥᱤᱨᱯᱟᱹᱭ ᱦᱟᱢᱮᱴᱮᱫ ᱛᱟᱵᱚᱱᱟ ᱫᱷᱤᱨᱮᱱᱫᱨᱚᱱᱟᱛᱷ ᱵᱟᱥᱠᱮ ᱩᱭᱦᱟᱹᱨ ᱥᱤᱨᱯᱟᱹᱭ ᱦᱟᱢᱮᱴᱮᱫ ᱛᱟᱵᱚᱱᱟ ᱰᱚᱠᱴᱚᱨ ᱵᱤᱱᱚᱭ ᱠᱩᱢᱟᱨ ᱥᱚᱨᱮᱱ᱾ ᱮᱠᱫᱚᱢ ᱠᱷᱟᱴᱚ ᱢᱟᱪᱷᱟᱛᱮ ᱵᱤᱱᱚᱭ ᱫᱟ, ᱮᱠᱫᱚᱢ ᱟᱹᱰᱤ ᱠᱷᱟᱴᱚ ᱢᱟᱪᱷᱟᱛᱮᱢ ᱜᱟᱞᱢᱟᱨᱟᱣ ᱛᱟᱵᱚᱱᱟ᱾ ᱛᱮᱦᱮᱧ 18 ᱚᱱᱚᱞᱤᱭᱟᱹ ᱦᱮᱞᱢᱮᱞ ᱨᱮ ᱢᱟᱹᱱ ᱢᱟᱹᱪᱤ ᱨᱮ ᱫᱩᱲᱩᱵ ᱠᱟᱱ ᱡᱚᱛᱚ ᱯᱮᱲᱟ ᱠᱚ ᱟᱨ ᱟᱸᱡᱚᱢᱤᱭᱟᱹ ᱞᱮᱠᱟᱛᱮ ᱚᱱᱚᱞᱤᱭᱟᱹ, ᱥᱚᱢᱟᱡᱽ ᱫᱚᱨᱚᱫᱤᱭᱟᱹ ᱡᱚᱛᱚ ᱠᱚᱜᱮ ᱤᱧ ᱛᱚᱨᱚᱯ ᱠᱷᱚᱱᱟᱜ, ᱤᱧ ᱯᱟᱦᱴᱟ ᱠᱷᱚᱱ ᱡᱚᱦᱟᱨ ᱮᱢ ᱠᱟᱛᱮ ᱢᱤᱫ ᱵᱟᱨ ᱠᱟᱛᱷᱟ ᱞᱟᱹᱭ ᱨᱮᱱᱟᱜ ᱡᱟᱦᱟᱸ ᱫᱟᱣ, ᱚᱱᱟᱧ ᱞᱟᱹᱭᱮᱫ ᱛᱟᱵᱚᱱᱟ᱾ ᱛᱚ ᱥᱟᱹᱨᱤᱜᱮ ᱤᱧ ᱦᱚᱸ ᱟᱹᱰᱤ ᱜᱚᱨᱚᱵᱤᱧ ᱟᱹᱭᱠᱟᱹᱣ ᱮᱫᱟ ᱡᱮ ᱛᱮᱦᱮᱧ ᱱᱚᱝᱠᱟᱱ ᱢᱤᱫ ᱠᱷᱚᱸᱫᱽᱨᱚᱱᱤᱭᱟᱹ ᱰᱚᱠᱴᱚᱨ ᱫᱷᱤᱨᱮᱱᱫᱨᱚᱱᱟᱛᱷ ᱵᱟᱥᱠᱮᱭᱟᱜ ᱧᱩᱛᱩᱢᱟᱱ ᱡᱟᱦᱟᱸ ᱥᱤᱨᱯᱟᱹ, ᱚᱱᱟ ᱛᱮᱦᱮᱧ ᱯᱚᱪᱷᱤᱢ ᱵᱟᱝᱞᱟ ᱡᱟᱦᱟᱸ ᱪᱟᱸᱜᱟ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱨᱮᱱᱟᱜ ᱩᱱᱠᱩ ᱱᱚᱣᱟ ᱥᱤᱨᱯᱟᱹ ᱤᱧ ᱞᱮᱠᱟᱱ ᱦᱚᱲ ᱠᱚ ᱮᱢᱟᱭ ᱠᱟᱱᱟ, ᱚᱱᱟ ᱦᱚᱛᱮᱡ ᱛᱮ ᱥᱟᱹᱨᱤᱜᱮ ᱜᱚᱨᱚᱵᱽ ᱮᱵᱚᱝ ᱩᱱᱠᱩ ᱴᱷᱮᱱ ᱤᱧᱟᱹᱜ ᱟᱭᱢᱟ ᱥᱟᱨᱦᱟᱣ ᱛᱟᱦᱮᱱ ᱠᱟᱱᱟ᱾ ᱦᱮᱸ, ᱟᱯᱱᱟᱨᱟᱜ ᱦᱚᱸ ᱥᱟᱶᱛᱟ ᱪᱮᱛᱟᱱ ᱫᱩᱞᱟᱹᱲ ᱫᱚ 2003 ᱥᱟᱞ ᱠᱷᱚᱱᱟᱜ ᱮᱦᱚᱵ ᱞᱮᱱᱟ ᱩᱢᱩᱞ ᱯᱟᱛᱷᱟᱢ ᱛᱟᱞᱟᱛᱮ, ᱡᱟᱦᱟᱸ ᱫᱚ ᱱᱤᱛᱚᱜ 21 ᱥᱮᱨᱢᱟ ᱪᱟᱞᱟᱣ ᱟᱠᱟᱱᱟ᱾ ᱚᱱᱟ ᱨᱮᱱ ᱤᱧ ᱫᱚ ᱥᱟᱯᱲᱮᱫ ᱥᱟᱥᱟᱯᱟᱲᱤᱡ ᱠᱟᱹᱱᱟᱹᱧ᱾ ᱢᱮᱱᱠᱷᱟᱱ ᱟᱯᱱᱟᱨᱟᱜ ᱡᱟᱦᱟᱸ ᱚᱱᱠᱟᱱ ᱚᱱᱚᱞ ᱯᱩᱛᱷᱤ ᱥᱮ ᱚᱱᱟ ᱠᱚᱫᱚ ᱵᱟᱹᱱᱩᱜ ᱛᱤᱧᱟᱹ ᱟᱯᱟᱛᱚᱛᱚ᱾ ᱡᱟᱦᱟᱸ ᱢᱤᱫ ᱵᱟᱨ ᱤᱧ ᱚᱞ ᱵᱟᱲᱟᱭ ᱜᱮᱭᱟ, ᱚᱱᱟ ᱠᱚᱫᱚ ᱵᱟᱹᱧ ᱦᱟᱹᱨ ᱥᱟᱢᱴᱟᱣ ᱫᱟᱲᱮ ᱟᱠᱟᱫᱼᱟ᱾ ᱛᱚ ᱱᱚᱜᱼᱚᱭ ᱱᱚᱣᱟ ᱠᱚ ᱥᱤᱨᱯᱟᱹ ᱧᱟᱢ ᱛᱟᱭᱚᱢ ᱦᱚᱭ ᱢᱤᱫᱴᱮᱱ ᱵᱤᱨᱟᱴ ᱫᱟᱭᱤᱛᱛᱚ ᱥᱮ ᱠᱚᱨᱛᱚᱵᱵᱚ ᱞᱮᱠᱟ ᱤᱧ ᱴᱷᱮᱱ ᱦᱮᱡ ᱥᱮᱴᱮᱨᱮᱱ ᱛᱮ ᱥᱟᱹᱨᱤᱜᱮ ᱟᱹᱰᱤ ᱢᱟᱨᱟᱝ ᱱᱚᱣᱟ ᱚᱱᱚᱞᱤᱭᱟᱹ ᱜᱟᱶᱛᱟᱭ ᱩᱫᱽᱜᱟᱹᱣ ᱠᱤᱫᱤᱧᱟ᱾ ᱛᱚᱵᱮ ᱞᱟᱹᱭ ᱜᱟᱱᱚᱜᱼᱟ, ᱟᱯᱱᱟᱨᱟᱜ ᱠᱟᱹᱢᱤ ᱥᱟᱶᱛᱮ ᱢᱤᱫ ᱵᱟᱨ ᱟᱞᱮ ᱠᱚᱣᱟᱜ ᱫᱚ ᱡᱚᱯᱲᱟᱣ ᱟᱹᱰᱤ ᱡᱟᱹᱥᱛᱤ ᱜᱮᱭᱟ᱾ ᱚᱱᱟ ᱦᱚᱛᱮᱡ ᱛᱮ ᱦᱚᱭᱛᱳ ᱦᱟᱹᱨ ᱥᱟᱢᱴᱟᱣ ᱨᱮᱱᱟᱜ, ᱚᱞ ᱠᱚ ᱦᱟᱹᱨ ᱥᱟᱢᱴᱟᱣ ᱨᱮᱱᱟᱜ ᱚᱠᱛᱚ ᱵᱟᱝᱞᱮ ᱧᱟᱢ ᱠᱟᱜ ᱛᱮ ᱦᱚᱭᱛᱳ ᱵᱟᱝᱞᱮ ᱫᱟᱲᱮ ᱠᱟᱜᱼᱟ᱾ ᱛᱚᱵᱮ ᱱᱚᱣᱟ ᱫᱚ ᱛᱟᱭᱚᱢ ᱫᱟᱨᱟᱢ ᱦᱚᱭᱛᱳ ᱦᱩᱭᱩᱜᱼᱟ᱾ ᱱᱚᱣᱟ ᱛᱮᱦᱮᱧ ᱱᱚᱰᱮ ᱟᱯᱮ ᱴᱷᱮᱱ ᱤᱧ ᱞᱟᱹᱭ ᱥᱚᱫᱚᱨ ᱮᱫᱟ, ᱱᱚᱣᱟ ᱫᱟᱭᱤᱛᱛᱚᱧ ᱦᱟᱛᱟᱣ ᱠᱮᱜᱼᱟ᱾ ᱟᱯᱮ ᱞᱮᱠᱟᱜᱮ ᱟᱨᱚ ᱦᱚᱭᱛᱳ ᱯᱩᱛᱷᱤ ᱠᱚᱧ ᱩᱪᱷᱟᱹᱱ ᱠᱟᱛᱮᱧ ᱥᱚᱫᱚᱨ ᱛᱟᱵᱚᱱᱟ᱾ ᱢᱟ ᱛᱚᱵᱮ ᱡᱷᱚᱛᱚ ᱜᱮ ᱫᱚᱥᱟᱨ ᱵᱷᱟᱵᱛᱮ ᱡᱚᱦᱟᱨ ᱮᱢ ᱠᱟᱛᱮ ᱤᱧ ᱛᱚᱨᱚᱯ ᱠᱷᱚᱱ ᱡᱟᱦᱟᱸ ᱞᱟᱹᱭ ᱨᱮᱱᱟᱜ ᱚᱱᱟᱧ ᱢᱩᱪᱟᱹᱫ ᱛᱟᱵᱚᱱᱟ᱾ ᱡᱚᱦᱟᱨ᱾ ᱟᱹᱰᱤ ᱟᱹᱰᱤ ᱥᱟᱨᱦᱟᱣ᱾ ᱟᱹᱰᱤ ᱨᱟᱹᱥᱠᱟᱹ ᱨᱮᱱᱟᱜ ᱠᱟᱛᱷᱟ, ᱰᱚᱠᱴᱚᱨ ᱵᱤᱱᱚᱭ ᱠᱩᱢᱟᱨ ᱥᱚᱨᱮᱱ, ᱩᱱᱤ ᱟᱹᱰᱤ ᱱᱚᱣᱟ ᱩᱫᱽᱜᱟᱹᱣ ᱧᱟᱢ ᱠᱟᱫᱟ, ᱨᱟᱹᱥᱠᱟᱹᱭ ᱧᱟᱢ ᱠᱟᱫᱟ᱾ ᱚᱱᱟ ᱠᱷᱟᱹᱛᱤᱨ ᱤᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱩᱱᱤ ᱟᱨᱦᱚᱸ ᱟᱹᱰᱤ ᱟᱹᱰᱤ ᱥᱟᱨᱦᱟᱣ ᱟᱨ ᱡᱚᱦᱟᱨ ᱤᱧ ᱵᱟᱲᱟᱭ ᱦᱚᱪᱚᱭᱮ ᱠᱟᱱ ᱛᱟᱵᱚᱱᱟ᱾ ᱱᱤᱭᱟᱹ ᱛᱟᱭᱚᱢ ᱟᱵᱚ ᱡᱚᱫᱩᱱᱟᱛᱷ ᱴᱩᱰᱩ ᱩᱱᱩᱭᱦᱟᱹᱨ ᱥᱤᱨᱯᱟᱹ ᱵᱚᱱ ᱪᱟᱞᱟᱭᱟ ᱥᱩᱠᱫᱮᱵ ᱦᱮᱢᱵᱨᱚᱢ᱾ ᱥᱩᱠᱫᱮᱵ ᱦᱮᱢᱵᱨᱚᱢ ᱱᱚᱣᱟ ᱢᱟᱹᱱ ᱢᱟᱹᱪᱤ ᱥᱮᱫ, ᱱᱚᱛᱮ ᱢᱟᱹᱱ ᱥᱮᱫ, ᱢᱚᱧᱪᱚ ᱥᱮᱫ ᱦᱤᱡᱩᱜ ᱞᱟᱹᱜᱤᱫ ᱱᱮᱦᱚᱨᱟᱭ ᱠᱟᱱ ᱛᱟᱵᱚᱱᱟ᱾ ᱡᱚᱫᱩᱱᱟᱛᱷ ᱴᱩᱰᱩ ᱮᱣᱟᱨᱰ ᱪᱟᱞ ᱛᱟᱵᱚᱱᱟ ᱛᱮᱦᱮᱧ ᱨᱮᱱ ᱯᱮᱲᱟ, ᱟᱵᱚᱨᱮᱱ ᱟᱹᱰᱤ ᱧᱩᱛᱩᱢᱟᱱ ᱚᱱᱚᱞᱤᱭᱟᱹ ᱨᱚᱵᱤᱞᱟᱞ ᱴᱩᱰᱩ ᱜᱚᱢᱠᱮ, ᱩᱱᱤ ᱱᱚᱣᱟ ᱜᱟᱭᱟᱱ ᱥᱤᱨᱯᱟᱹ ᱪᱟᱞ ᱞᱟᱹᱜᱤᱫ ᱱᱮᱦᱚᱨᱟᱭ ᱠᱟᱱ ᱛᱟᱵᱚᱱᱟ᱾ ᱩᱱᱤ ᱦᱚᱸ ᱜᱟᱭᱟᱱ ᱚᱞ ᱚᱱᱚᱞ ᱦᱚᱲ ᱠᱟᱱ ᱜᱮ ᱛᱟᱵᱚᱱᱟᱭ, ᱚᱱᱟᱛᱮ ᱩᱱᱤᱧ ᱱᱮᱦᱚᱨᱟᱭ ᱠᱟᱱ ᱛᱟᱵᱚᱱᱟ᱾ ᱯᱩᱨᱩᱫᱷᱩᱞ ᱚᱱᱚᱞᱤᱭᱟᱹ ᱠᱟᱱᱟᱭ ᱢᱟᱱᱚᱛᱟᱱ ᱨᱚᱵᱤᱞᱟᱞ ᱴᱩᱰᱩ ᱜᱚᱢᱠᱮ, ᱩᱱᱤᱧ ᱱᱮᱦᱚᱨᱟᱭᱟ ᱥᱩᱠᱫᱮᱵ ᱢᱩᱨᱢᱩ ᱱᱚᱣᱟ, ᱥᱩᱠᱫᱮᱵ ᱦᱮᱢᱵᱨᱚᱢ ᱱᱚᱣᱟ ᱥᱤᱨᱯᱟᱹ ᱪᱟᱞ ᱞᱟᱹᱜᱤᱫ ᱛᱮ᱾ ᱡᱚᱫᱩᱱᱟᱛᱷ ᱴᱩᱰᱩ ᱮᱣᱟᱨᱰ, ᱱᱚᱣᱟ ᱫᱚ ᱡᱚᱫᱩᱱᱟᱛᱷ ᱴᱩᱰᱩ ᱮᱣᱟᱨᱰ, ᱱᱚᱣᱟ ᱫᱚ ᱜᱟᱭᱟᱱ ᱪᱮᱛᱟᱱ ᱨᱮᱵᱚᱱ ᱮᱢ ᱮᱫᱟ᱾ ᱜᱟᱭᱟᱱ ᱪᱮᱛᱟᱱ ᱨᱮ ᱮᱢᱚᱜᱚᱜ ᱠᱟᱱᱟ ᱡᱚᱫᱩᱱᱟᱛᱷ ᱴᱩᱰᱩ ᱩᱱᱩᱭᱦᱟᱹᱨ ᱥᱤᱨᱯᱟᱹ᱾ ᱟᱨ ᱱᱚᱣᱟ ᱫᱚ ᱱᱮᱥᱮ ᱧᱟᱢᱮᱫ ᱛᱟᱵᱚᱱᱟ ᱥᱩᱠᱫᱮᱵ ᱦᱮᱢᱵᱨᱚᱢ᱾ ᱟᱹᱰᱤ ᱟᱹᱰᱤ ᱥᱟᱨᱦᱟᱣ᱾ ᱟᱵᱚ ᱡᱚᱫᱩᱱᱟᱛᱷ ᱴᱩᱰᱩ ᱩᱱᱩᱭᱦᱟᱹᱨ ᱥᱤᱨᱯᱟᱹ ᱟᱵᱚ ᱵᱚᱱ ᱪᱟᱞ ᱮᱫᱟ, ᱪᱟᱞᱟᱭ ᱠᱟᱱᱟ ᱵᱚᱱ ᱥᱩᱠᱫᱮᱵ ᱦᱮᱢᱵᱨᱚᱢ, ᱪᱟᱞ ᱮᱫᱟᱭ ᱨᱚᱵᱤᱞᱟᱞ ᱴᱩᱰᱩ ᱜᱚᱢᱠᱮ᱾ ᱟᱹᱰᱤ ᱟᱹᱰᱤ ᱥᱟᱨᱦᱟᱣ᱾ ᱟᱨ ᱥᱩᱠᱫᱮᱵ ᱵᱟᱹᱵᱩ, ᱢᱟ ᱮᱱᱠᱷᱟᱱ ᱟᱢᱟᱜ ᱟᱹᱱᱟᱹᱭᱠᱟᱹᱣ ᱨᱮᱱᱟᱜ ᱠᱟᱛᱷᱟ, ᱟᱹᱰᱤ ᱠᱷᱟᱴᱚ ᱢᱟᱪᱷᱟᱛᱮ ᱟᱢᱟᱜ ᱟᱹᱱᱟᱹᱭᱠᱟᱹᱣ ᱨᱮᱱᱟᱜ ᱠᱟᱛᱷᱟᱢ ᱨᱚᱲ ᱛᱟᱵᱚᱱᱟ᱾ ᱥᱩᱠᱫᱮᱵ ᱦᱮᱢᱵᱨᱚᱢ᱾ ᱱᱚᱰᱮ ᱛᱮᱦᱮᱧ ᱥᱮᱴᱮᱨ ᱟᱠᱟᱱ ᱥᱟᱱᱟᱢ ᱠᱚᱜᱮ, ᱤᱧ ᱠᱷᱚᱱ ᱢᱟᱨᱟᱝ ᱠᱚ ᱞᱟᱹᱜᱤᱫ ᱛᱟᱦᱮᱱ ᱠᱟᱱᱟ ᱤᱧᱟᱹᱜ ᱢᱟᱱᱚᱛ ᱡᱚᱦᱟᱨ, ᱟᱨ ᱦᱩᱰᱤᱧ ᱠᱚ ᱞᱟᱹᱜᱤᱫ ᱫᱚ ᱛᱟᱦᱮᱱ ᱠᱟᱱᱟ ᱫᱩᱞᱟᱹᱲ ᱛᱷᱩᱢ᱾ ᱤᱧ ᱡᱮ ᱛᱮᱦᱮᱧ ᱱᱚᱜᱼᱚᱭ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱡᱟᱸᱜᱟ ᱯᱟᱦᱴᱟ ᱠᱷᱚᱱ ᱡᱚᱫᱩᱱᱟᱛᱷ ᱴᱩᱰᱩ ᱮᱣᱟᱨᱰ ᱠᱚ ᱮᱢᱟᱹᱧ ᱠᱟᱱᱟ, ᱱᱚᱣᱟ ᱠᱷᱟᱹᱛᱤᱨ ᱤᱧ ᱟᱹᱰᱤ ᱟᱹᱰᱤ ᱨᱟᱹᱥᱠᱟᱹ ᱜᱤᱧ ᱟᱴᱠᱟᱨᱮᱫ ᱠᱟᱱᱟ᱾ ᱟᱨ ᱤᱧ ᱫᱚ ᱚᱱᱠᱟᱱ ᱰᱷᱮᱨ ᱯᱩᱛᱷᱤ ᱠᱚᱫᱚ ᱵᱟᱹᱧ ᱚᱞ ᱟᱠᱟᱫ ᱨᱮᱦᱚᱸ, ᱡᱟᱜᱮ ᱢᱤᱫᱴᱮᱱ ᱯᱩᱛᱷᱤᱧ ᱚᱞ ᱟᱠᱟᱫᱟ, ᱚᱱᱟ ᱠᱷᱟᱹᱛᱤᱨ ᱡᱟᱦᱟᱸ ᱮᱣᱟᱨᱰ ᱠᱚ ᱤᱢᱟᱹᱧ ᱠᱟᱱᱟ, ᱱᱚᱣᱟ ᱯᱩᱛᱷᱤ ᱫᱚ ᱤᱧ ᱟᱵᱚᱣᱟᱜ ᱯᱟᱹᱨᱥᱤ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱚᱥᱴᱚᱢ ᱛᱚᱯᱚᱥᱤᱞ ᱨᱮ ᱟᱹᱣᱨᱤ ᱚᱱᱛᱚᱨᱵᱷᱩᱠᱛᱚ ᱞᱟᱦᱟ ᱨᱮᱜᱮᱧ ᱚᱞ ᱞᱮᱫᱟ 2002 ᱥᱟᱞ ᱨᱮ᱾ ᱱᱚᱣᱟ ᱯᱩᱛᱷᱤ ᱨᱮ ᱡᱟᱦᱟᱸ ᱠᱚ ᱡᱤᱱᱤᱥ ᱥᱟᱵ ᱨᱟᱠᱟᱵ ᱟᱠᱟᱱᱟ, ᱚᱱᱟ ᱫᱚ ᱯᱟᱹᱨᱥᱤ ᱟᱨ ᱪᱤᱠᱤ ᱨᱮᱭᱟᱜ ᱡᱟᱦᱟᱸ ᱨᱟᱯᱟᱪᱟᱜ, ᱚᱱᱟ ᱤᱫᱤ ᱠᱟᱛᱮ ᱜᱮ ᱱᱚᱣᱟ ᱯᱩᱛᱷᱤ ᱫᱚᱧ ᱚᱞ ᱟᱠᱟᱫᱟ᱾ ᱟᱨ ᱱᱚᱣᱟ ᱯᱩᱛᱷᱤ ᱨᱮ ᱡᱟᱦᱟᱸ ᱥᱟᱵ ᱨᱟᱠᱟᱵ ᱠᱟᱱᱟ, ᱟᱵᱚᱣᱟᱜ ᱯᱟᱹᱨᱥᱤ ᱚᱞ ᱞᱟᱹᱜᱤᱫ ᱛᱮᱫᱚ ᱟᱵᱚᱣᱟᱜ ᱡᱟᱦᱟᱸ ᱪᱤᱠᱤ, ᱚᱞ ᱪᱤᱠᱤ, ᱱᱚᱣᱟ ᱜᱮ ᱡᱚᱛᱷᱟᱛᱟ ᱢᱮᱱᱛᱮ ᱥᱟᱵ ᱨᱟᱠᱟᱵ ᱠᱟᱱᱟ᱾ ᱟᱫᱚ ᱡᱟᱭᱦᱳᱠ, ᱟᱫᱚ ᱵᱮᱥᱤ ᱵᱟᱝ ᱢᱮᱱ ᱠᱟᱛᱮ ᱱᱚᱰᱮ ᱜᱮ ᱤᱧᱟᱹᱜ ᱠᱟᱛᱷᱟ ᱫᱚᱧ ᱢᱩᱪᱟᱹᱫ ᱠᱮᱜᱼᱟ᱾ ᱢᱟ ᱫᱚᱦᱲᱟ ᱛᱮ ᱥᱟᱱᱟᱢ ᱠᱚ ᱢᱟᱱᱚᱛ ᱡᱚᱦᱟᱨ᱾ ᱟᱹᱰᱤ ᱟᱹᱰᱤ ᱥᱟᱨᱦᱟᱣ ᱥᱩᱠᱫᱮᱵ ᱦᱮᱢᱵᱨᱚᱢ ᱜᱚᱢᱠᱮ᱾ ᱱᱤᱛᱚᱜ ᱫᱚ ᱟᱵᱚ ᱨᱩᱯᱪᱟᱸᱫᱽ ᱦᱮᱢᱵᱨᱚᱢ ᱠᱟᱛᱷᱟ ᱵᱟᱰᱚᱦᱤ ᱩᱱᱩᱭᱦᱟᱹᱨ ᱥᱤᱨᱯᱟᱹ ᱵᱚᱱ ᱪᱟᱞᱟᱭᱟ ᱢᱟᱱᱚᱛᱟᱱᱤ ᱢᱟᱭᱟᱨᱟᱱᱤ ᱢᱟᱱᱰᱤ᱾ ᱢᱟᱭᱟᱨᱟᱱᱤ ᱢᱟᱱᱰᱤ ᱢᱮᱰᱟᱢ ᱱᱚᱣᱟ ᱢᱚᱧᱪᱚ ᱥᱤᱧ ᱞᱟᱹᱜᱤᱫ ᱱᱮᱦᱚᱨᱟᱭ ᱠᱟᱱ ᱛᱟᱵᱚᱱᱟ᱾ ᱟᱨ ᱱᱚᱣᱟ ᱥᱤᱨᱯᱟᱹ ᱫᱚ ᱪᱟᱞ ᱞᱟᱹᱜᱤᱫ ᱱᱮᱦᱚᱨᱟᱭ ᱠᱟᱱ ᱛᱟᱵᱚᱱᱟ ᱟᱵᱚᱨᱮᱱ ᱯᱮᱲᱟ ᱱᱤᱨᱚᱧᱡᱚᱱ ᱦᱟᱸᱥᱫᱟ᱾ ᱱᱤᱨᱚᱧᱡᱚᱱ ᱦᱟᱸᱥᱫᱟ ᱜᱚᱢᱠᱮ ᱱᱚᱣᱟ ᱨᱩᱯᱪᱟᱸᱫᱽ ᱦᱮᱢᱵᱨᱚᱢ ᱠᱟᱛᱷᱟ ᱵᱟᱰᱚᱦᱤ ᱩᱱᱩᱭᱦᱟᱹᱨ ᱥᱤᱨᱯᱟᱹ ᱪᱟᱞ ᱞᱟᱹᱜᱤᱫ ᱱᱮᱦᱚᱨᱟᱭ ᱠᱟᱱ ᱛᱟᱵᱚᱱᱟ᱾ ᱟᱨ ᱱᱚᱣᱟ ᱥᱤᱨᱯᱟᱹ ᱫᱚ ᱟᱛᱟᱝ ᱮᱫ ᱛᱟᱵᱚᱱᱟ ᱢᱟᱭᱟᱨᱟᱱᱤ ᱢᱟᱱᱰᱤ᱾ ᱱᱚᱣᱟ ᱫᱚ ᱠᱟᱹᱦᱱᱤ ᱪᱮᱛᱟᱱ ᱨᱮ ᱱᱚᱣᱟ ᱥᱤᱨᱯᱟᱹ ᱫᱚ ᱮᱢᱚᱜᱚᱜ ᱠᱟᱱᱟ᱾ ᱨᱩᱯᱪᱟᱸᱫᱽ ᱦᱮᱢᱵᱨᱚᱢ ᱠᱟᱛᱷᱟ ᱵᱟᱰᱚᱦᱤ ᱩᱱᱩᱭᱦᱟᱹᱨ ᱥᱤᱨᱯᱟᱹᱭ ᱟᱛᱟᱝ ᱮᱫ ᱛᱟᱵᱚᱱᱟ ᱢᱟᱱᱚᱛᱟᱱᱤ ᱢᱟᱭᱟᱨᱟᱱᱤ ᱢᱟᱱᱰᱤ ᱢᱮᱰᱟᱢ, ᱟᱹᱰᱤ ᱟᱹᱰᱤ ᱥᱟᱨᱦᱟᱣ᱾